ᱯᱚᱱᱚᱛ ᱨᱮᱭᱟᱜ ᱰᱩᱵᱟᱹᱣ ᱟᱠᱟᱱ ᱮᱞᱟᱠᱟ ᱠᱚ ᱛᱩᱱᱠᱷᱤ ᱧᱮᱞ ᱨᱮᱭ ᱥᱮᱱ ᱞᱮᱱ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱟᱨᱦᱚᱸ ᱱᱚᱣᱟ ᱰᱩᱵᱟᱹ ᱯᱚᱨᱤᱥᱛᱷᱤᱛᱤ ᱠᱷᱟᱹᱛᱤᱨ ᱰᱤᱵᱷᱤᱥᱤᱭ ᱫᱟᱹᱭᱤ ᱟᱠᱟᱫᱮᱭᱟ᱾ ᱦᱚᱞᱟ ᱯᱚᱨᱥᱩᱲᱟ ᱟᱨ ᱜᱷᱟᱴᱟᱞ ᱧᱮᱞ ᱟᱹᱜᱩ ᱛᱟᱭᱚᱢ ᱛᱮᱦᱮᱧ ᱯᱟᱸᱥᱠᱩᱲᱟ ᱟᱨ ᱩᱫᱚᱭᱱᱟᱨᱟᱭᱚᱱᱯᱩᱨ ᱨᱮᱭᱟᱜ ᱰᱩᱵᱟᱹ ᱯᱚᱨᱤᱥᱛᱷᱤᱛᱤ ᱧᱮᱞ ᱟᱹᱜᱩ ᱟᱠᱟᱫᱟ᱾ ᱱᱚᱣᱟ ᱰᱩᱵᱟᱹ ᱠᱟᱨᱚᱱᱟᱜ ᱛᱮ ᱫᱟᱜ ᱠᱷᱚᱱ ᱦᱩᱭᱩᱜ ᱠᱟᱱ ᱟᱡᱟᱨ ᱟᱨ ᱵᱤᱧ ᱠᱤᱫᱤᱧᱟᱜ ᱩᱯᱚᱫᱨᱚᱵ ᱵᱟᱹᱲᱛᱤ ᱫᱟᱲᱮᱭᱟᱜᱼᱟ ᱢᱮᱱᱛᱮ ᱩᱱᱤ ᱫᱚ ᱡᱩᱱᱤᱭᱚᱨ ᱰᱟᱠᱛᱟᱨ ᱠᱚ ᱞᱚᱜᱚᱱ ᱠᱟᱹᱢᱤ ᱨᱮ ᱨᱩᱣᱟᱹᱲᱚᱜ ᱞᱟᱹᱜᱤᱫ ᱮ ᱫᱮᱞᱟᱣ ᱟᱠᱟᱫ ᱠᱚᱣᱟ᱾ ᱟᱨᱡᱤ ᱠᱟᱨ ᱠᱟᱱᱰ ᱨᱮ ᱥᱟᱵ ᱟᱠᱟᱫᱮ ᱥᱚᱱᱫᱤᱯ ᱜᱷᱳᱥᱟᱜ ᱨᱮᱡᱤᱥᱴᱨᱮᱥᱚᱱ ᱫᱚ ᱯᱚᱪᱷᱤᱢ ᱵᱟᱝᱞᱟ ᱢᱮᱰᱤᱠᱮᱞ ᱠᱟᱣᱩᱱᱥᱤᱞ ᱮ ᱵᱟᱹᱛᱤᱞ ᱟᱠᱟᱫ ᱛᱟᱭᱟ᱾ ᱛᱮᱦᱮᱧ ᱱᱚᱣᱟ ᱞᱮᱠᱟᱨᱮ ᱢᱤᱫᱴᱮᱱ ᱱᱳᱴᱤᱥ ᱡᱟᱹᱨᱤ ᱟᱠᱟᱱᱟ᱾ ᱥᱤᱵᱤᱟᱭ ᱫᱚ ᱠᱟᱹᱣᱰᱤ ᱫᱩᱨᱱᱤᱛᱤ ᱟᱨ ᱰᱟᱠᱛᱟᱨ ᱯᱟᱹᱴᱷᱩᱣᱟᱹ ᱛᱤᱨᱞᱟᱹ ᱫᱷᱚᱨᱥᱚᱱ ᱟᱨ ᱜᱚᱡ ᱠᱟᱱᱰ ᱨᱮ ᱢᱟᱨᱮᱱ ᱯᱨᱤᱱᱥᱤᱯᱟᱞ ᱠᱚ ᱜᱨᱮᱯᱛᱟᱨ ᱟᱠᱟᱫᱮᱭᱟ᱾ ᱱᱤᱛᱚᱜ ᱫᱚ ᱩᱱᱤ ᱠᱮᱱᱫᱨᱤᱭᱚ ᱜᱚᱭᱫᱟ ᱜᱟᱶᱛᱟᱣᱟᱜ ᱦᱮᱯᱟᱡᱚᱛ ᱨᱮ ᱦᱮᱱᱟᱭᱟ᱾ ᱠᱳᱞᱠᱟᱛᱟ ᱨᱮᱱ ᱱᱟᱣᱟᱱ ᱯᱩᱞᱤᱥ ᱠᱚᱢᱤᱥᱚᱱᱟᱨ ᱢᱟᱱᱚᱛᱟᱱ ᱢᱚᱱᱳᱡᱽ ᱵᱷᱟᱨᱢᱟ ᱫᱚ ᱛᱮᱦᱮᱧ ᱟᱨᱡᱤ ᱠᱟᱨ ᱦᱟᱥᱯᱟᱛᱟᱞ ᱨᱮ ᱢᱮᱱᱟᱜ ᱯᱩᱞᱤᱥ ᱟᱣᱩᱴᱯᱳᱥᱴ ᱛᱮᱭ ᱥᱮᱱ ᱞᱮᱱ ᱛᱟᱦᱮᱸᱜᱼᱟ᱾ ᱩᱱᱤ ᱫᱚ ᱚᱸᱰᱮ ᱛᱚᱭᱱᱟᱛ ᱢᱮᱱᱟᱜ ᱠᱚ ᱥᱤᱟᱭᱮᱥᱮᱯᱷ ᱠᱚ ᱥᱟᱶ ᱦᱚᱸᱭ ᱧᱟᱯᱟᱢ ᱛᱚᱨᱟᱭᱮᱱᱟ᱾ ᱤᱱᱟᱹ ᱛᱟᱭᱚᱢ ᱫᱚ ᱜᱟᱹᱞᱤᱢ ᱥᱟᱶ ᱮ ᱫᱩᱲᱩᱵ ᱧᱟᱯᱟᱢᱟ᱾ ᱚᱱᱟ ᱢᱟᱲᱟᱝ ᱩᱱᱤ ᱫᱚ ᱠᱟᱥᱤᱯᱩᱨ, ᱴᱟᱞᱟ ᱟᱨ ᱥᱤᱛᱷᱤ ᱛᱷᱟᱱᱟ ᱛᱮᱦᱚᱸᱭ ᱥᱮᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚ 2 ᱢᱟᱦᱟ ᱨᱮᱭᱟᱜ ᱥᱟᱸᱜᱷᱟᱨ ᱨᱮ ᱨᱟᱸᱪᱤ ᱥᱮᱱ ᱟᱠᱟᱱᱟ᱾ ᱨᱟᱸᱪᱤ ᱨᱮᱭᱟᱜ ᱱᱟᱢᱠᱩᱢ ᱨᱮ ᱜᱟᱯᱟ ICAR National Institute of Secondary Agriculture ᱨᱮᱭᱟᱜ 100 ᱵᱚᱪᱷᱨᱤ ᱢᱟᱱᱟᱣ ᱨᱮ ᱵᱷᱟᱥᱚᱱᱮ ᱮᱢᱟ᱾ ᱡᱷᱟᱲᱠᱷᱚᱸᱰ ᱨᱮᱱ ᱨᱟᱡᱽᱡᱚᱯᱟᱞ ᱢᱟᱱᱚᱛᱟᱱ ᱥᱚᱱᱛᱳᱥ ᱠᱩᱢᱟᱨ ᱜᱟᱝᱣᱟᱨ, ᱛᱟᱞᱟᱱ ᱠᱨᱤᱥᱤ ᱟᱨ ᱪᱟᱹᱥᱤ ᱵᱷᱟᱹᱞᱟᱹᱭ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱟᱨ ᱢᱩᱠᱷᱭᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱛᱟᱠᱚ ᱚᱱᱟ ᱥᱟᱯᱲᱟᱣ ᱟᱠᱷᱲᱟ ᱨᱮ ᱥᱮᱴᱮᱨ ᱠᱚ ᱛᱟᱦᱮᱱᱟ᱾ ᱡᱚᱢᱟᱜ ᱩᱫᱵᱷᱟᱵᱚᱱ ᱛᱷᱤᱛᱤ ᱟᱨ ᱨᱟᱹᱠᱷᱤ ᱡᱚᱜᱟᱣ ᱨᱮ ᱫᱷᱟᱹᱨᱛᱤ ᱨᱮᱭᱟᱜ ᱛᱩᱞᱟᱹᱰᱟᱹᱸᱰᱤ ᱵᱮᱱᱟᱣ ᱨᱮ ᱥᱚᱨᱠᱟᱨ ᱫᱚ ᱨᱤᱠᱤᱲ ᱢᱩᱨᱠᱷᱟᱹᱭ ᱜᱮᱭᱟᱭ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ᱾ ᱱᱟᱣᱟ ᱫᱤᱞᱞᱤ ᱨᱮ ᱛᱮᱦᱮᱧ ᱣᱟᱨᱞᱰ ᱯᱷᱩᱰ ᱤᱱᱰᱤᱭᱟ 2022 2004 ᱨᱮᱭᱟᱜ ᱯᱟᱹᱦᱤᱞ ᱢᱟᱦᱟ ᱨᱮ ᱵᱷᱤᱰᱤᱭᱳ ᱵᱟᱨᱛᱟ ᱨᱮ ᱢᱟᱨᱟᱝ ᱢᱚᱱᱛᱨᱤ ᱫᱚᱭ ᱢᱮᱱ ᱠᱮᱫᱟ, ᱱᱚᱣᱟ ᱫᱤᱥᱚᱢ ᱨᱮᱭᱟᱜ ᱱᱟᱱᱟ ᱦᱩᱱᱟᱹᱨ ᱡᱚᱢᱟᱜ ᱠᱚᱫᱚ ᱪᱟᱹᱥᱤ ᱠᱚᱣᱟᱜ ᱵᱤᱥᱤ ᱡᱟᱝ ᱠᱟᱱᱟ ᱢᱮᱱᱛᱮᱭ ᱞᱟᱹᱭ ᱟᱠᱟᱫᱟ᱾ ᱥᱚᱛᱮᱭᱟ ᱥᱮ ᱯᱷᱟᱹᱨᱭᱟᱹ ᱡᱟᱨᱯᱟ ᱯᱟᱨᱚᱢᱮᱱ 10 ᱥᱮᱨᱢᱟ ᱨᱮ ᱜᱚᱴᱟ ᱫᱤᱥᱚᱢ ᱨᱮ ᱢᱤᱫ ᱞᱟᱲᱟᱣᱱᱟ ᱨᱮ ᱵᱚᱫᱚᱞ ᱟᱠᱟᱱᱟ ᱢᱮᱱᱛᱮ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩᱭ ᱢᱮᱱ ᱟᱠᱟᱫᱟ᱾ ᱢᱚᱫᱽᱫᱷᱚᱯᱨᱚᱫᱮᱥ ᱨᱮᱭᱟᱜ ᱩᱡᱡᱚᱭᱤᱱᱤ ᱨᱮ ᱛᱮᱦᱮᱧ ᱥᱟᱯᱷᱟᱭ ᱢᱤᱛᱨᱚ ᱦᱮᱞᱢᱮᱞ ᱨᱮ ᱥᱮᱞᱮᱫ ᱠᱟᱛᱮ ᱮ ᱢᱮᱱ ᱟᱠᱟᱫᱟ ᱡᱮ ᱱᱚᱣᱟ ᱞᱟᱲᱟᱣᱱᱟ ᱠᱷᱟᱹᱛᱤᱨ ᱫᱤᱥᱚᱢ ᱨᱮ ᱟᱹᱰᱤ ᱜᱮ ᱵᱚᱱᱚᱫᱚᱞ ᱧᱮᱞ ᱟᱠᱟᱱᱟ᱾ ᱢᱚᱫᱽᱫᱷᱚᱯᱨᱚᱫᱮᱥ ᱨᱮᱭᱟᱜ ᱢᱤᱫ ᱠᱷᱚᱱ ᱵᱟᱹᱲᱛᱤ ᱥᱚᱦᱚᱨ ᱥᱟᱯᱷᱟᱭ ᱢᱤᱛᱨᱚ ᱱᱤᱨᱟᱯᱚᱫ ᱥᱚᱦᱚᱨ ᱞᱮᱠᱟᱛᱮ ᱪᱷᱟᱹᱴᱭᱟᱹᱨ ᱟᱠᱟᱱ ᱨᱮ ᱢᱟᱱᱚᱛᱤᱭᱟᱹ ᱢᱩᱨᱢᱩ ᱫᱚ ᱠᱩᱥᱤᱭ ᱥᱚᱫᱚᱨ ᱟᱠᱟᱫ ᱛᱟᱭᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱮ ᱢᱟᱦᱟ ᱨᱮᱭᱟᱜ ᱥᱟᱸᱜᱷᱟᱨ ᱨᱮ 21 ᱥᱮᱯᱴᱮᱢᱵᱚᱨ ᱟᱢᱮᱨᱤᱠᱟ ᱛᱮᱭ ᱥᱮᱱᱚᱜ ᱠᱟᱱᱟ᱾ ᱛᱮᱦᱮᱧ ᱱᱟᱣᱟ ᱫᱤᱞᱞᱤ ᱨᱮ ᱵᱤᱫᱮᱥ ᱥᱚᱪᱤᱵᱽ ᱢᱟᱱᱚᱛᱟᱱ ᱵᱤᱠᱨᱚᱢ ᱢᱤᱥᱨᱤ ᱠᱷᱚᱵᱚᱨᱤᱭᱟᱹ ᱠᱚᱭ ᱵᱟᱰᱟᱭ ᱦᱚᱪᱚ ᱠᱮᱫ ᱠᱚᱣᱟ, ᱵᱟᱨ ᱯᱟᱦᱴᱟᱲᱤ ᱟᱨ ᱟᱭᱢᱟ ᱵᱤᱥᱚᱭ ᱵᱟᱵᱚᱛ ᱛᱮᱱᱟᱜ ᱜᱟᱞᱢᱟᱨᱟᱣ ᱞᱟᱹᱜᱤᱫ ᱜᱮ ᱩᱱᱤ ᱫᱚ ᱚᱱᱟ ᱫᱤᱥᱚᱢ ᱛᱮᱭ ᱪᱟᱞᱟᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱚᱱᱟ ᱫᱤᱥᱚᱢ ᱨᱮᱱ ᱵᱤᱨᱤᱫ ᱟᱨ ᱵᱟᱹᱱᱤᱭᱟᱹ ᱢᱚᱦᱚᱞ ᱨᱮᱱ ᱞᱤᱰᱟᱨ ᱠᱚ ᱥᱟᱶ ᱦᱚᱸᱭ ᱧᱟᱯᱟᱢᱚᱜᱼᱟ᱾ ᱥᱚᱲᱚᱠ ᱥᱟᱸᱜᱟᱲᱚᱢ ᱟᱨ ᱢᱟᱦᱟᱥᱚᱲᱚᱠ ᱢᱚᱱᱛᱨᱤ ᱢᱟᱱᱚᱛᱟᱱ ᱱᱤᱛᱤᱱ ᱜᱟᱰᱠᱟᱨᱤ ᱢᱮᱱ ᱟᱠᱟᱫᱟ ᱡᱮ ᱫᱟᱨᱟᱠᱟᱱ ᱥᱮᱨᱢᱟ ᱠᱚ ᱥᱮᱡ ᱥᱚᱨᱠᱟᱨ ᱫᱚ ᱡᱤᱵᱟᱥᱥᱚ ᱡᱟᱞᱟᱱᱤ ᱥᱩᱱᱩᱢ ᱟᱢᱫᱟᱱᱤ ᱠᱚᱢᱟ, ᱚᱱᱟ ᱵᱚᱫᱚᱞ ᱛᱮ ᱯᱚᱨᱤᱵᱮᱥ ᱜᱟᱛᱮᱱ ᱦᱟᱭᱰᱨᱳᱡᱮᱱ ᱵᱮᱣᱦᱟᱨ ᱵᱟᱹᱲᱛᱤ ᱦᱩᱭᱩᱜᱼᱟ᱾ ᱱᱟᱣᱟ ᱫᱤᱞᱞᱤ ᱨᱮ ᱛᱮᱦᱮᱧ ᱢᱤᱫᱴᱮᱱ ᱥᱟᱯᱲᱟᱣ ᱟᱠᱷᱲᱟ ᱨᱮ ᱩᱱᱤ ᱫᱚᱭ ᱢᱮᱱ ᱠᱮᱫᱟ, ᱥᱚᱨᱠᱟᱨ ᱫᱚ ᱱᱤᱛᱚᱜ ᱢᱤᱨᱟᱭ ᱯᱟᱱᱛᱷᱟ ᱩᱯᱚᱨ ᱛᱮᱭ ᱠᱟᱹᱢᱤ ᱪᱟᱞᱟᱣ ᱤᱫᱤᱭᱮᱫ ᱠᱟᱱᱟ᱾ ᱜᱟᱹᱰᱤ ᱪᱟᱞᱟᱣ ᱞᱟᱹᱜᱤᱫ ᱚᱸᱡᱽᱨᱟ ᱫᱩᱨᱤᱵᱽ ᱠᱷᱚᱱ ᱦᱟᱭᱰᱨᱳᱡᱮᱱ ᱵᱮᱱᱟᱣᱚᱜᱼᱟ ᱱᱚᱣᱟ ᱯᱟᱱᱛᱷᱟ ᱛᱟᱞᱟᱛᱮ᱾ ᱞᱮᱵᱟᱱᱚᱱ ᱨᱮ ᱦᱚᱞᱟ ᱢᱟᱫᱷᱮᱨ ᱢᱚᱝᱜᱚᱞ ᱟᱨ ᱵᱩᱫᱷᱵᱟᱨ ᱯᱚᱨ ᱯᱚᱨ ᱚᱴᱮᱡ ᱛᱮ ᱠᱚᱢ ᱥᱮ ᱠᱚᱢ 32 ᱡᱚᱱᱟᱣᱟᱜ ᱡᱤᱣᱤ ᱪᱟᱞᱟᱣ ᱟᱠᱟᱱ ᱛᱟᱠᱚᱣᱟ᱾ ᱟᱭᱢᱟ ᱦᱚᱲ ᱠᱚ ᱜᱷᱟᱹᱞ ᱟᱠᱟᱱᱟ᱾ ᱦᱟᱹᱛᱤᱭᱟᱹᱨᱠᱤᱭᱟᱹ ᱦᱤᱡᱵᱩᱞᱞᱟ ᱜᱩᱴ ᱡᱳᱜᱟᱡᱳᱜᱽ ᱞᱟᱹᱜᱤᱫ ᱛᱮ ᱡᱟᱦᱟᱸ ᱯᱮᱡᱟᱨ ᱟᱨ ᱣᱟᱠᱤᱴᱩᱠᱤ ᱠᱚ ᱵᱮᱣᱦᱟᱨᱮᱫ ᱠᱟᱱ ᱛᱟᱦᱮᱸ ᱠᱟᱱ, ᱚᱱᱟ ᱠᱚ ᱚᱴᱮᱡ ᱮᱱ ᱠᱷᱟᱹᱛᱤᱨ ᱱᱩᱱᱟᱹᱜ ᱦᱚᱲ ᱠᱚ ᱜᱚᱡ ᱮᱱᱟ᱾ ᱡᱚᱨᱰᱚᱱ ᱨᱮᱱ ᱵᱤᱫᱮᱥ ᱢᱚᱱᱛᱨᱤ ᱟᱭᱢᱟᱱ ᱥᱟᱯᱷᱟᱫᱤᱭ ᱢᱮᱱ ᱟᱠᱟᱫᱟ ᱡᱮ ᱟᱹᱰᱤ ᱜᱮ ᱵᱚᱛᱚᱨᱟᱜ ᱢᱟᱯᱟᱜ ᱜᱚᱯᱚᱡ ᱨᱮᱭᱟᱜ ᱯᱚᱨᱤᱵᱮᱥ ᱤᱥᱨᱟᱭᱮᱞ ᱞᱮ ᱵᱮᱱᱟᱣᱮᱫ ᱠᱟᱱᱟ᱾ ᱯᱚᱪᱷᱤᱢ ᱮᱥᱤᱭᱟ ᱮᱞᱟᱠᱟ ᱨᱮ ᱞᱟᱹᱲᱦᱟᱹᱭ ᱥᱮᱡ ᱮ ᱴᱷᱮᱞᱟᱣ ᱞᱟᱦᱟᱭᱮᱫ ᱠᱟᱱᱟ ᱤᱥᱨᱟᱭᱮᱞ ᱫᱚ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾